ᱦᱮᱞᱳ᱾ ᱦᱮᱸ, ᱡᱚᱦᱟᱨ ᱜᱮ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱠᱷᱚᱱᱟᱜ᱾ ᱡᱚᱦᱟᱨ ᱜᱮ᱾ ᱦᱮᱸ, ᱤᱧ ᱠᱤ ᱥᱳᱱᱟᱢᱚᱱᱤ ᱴᱩᱰᱩ, ᱡᱟᱦᱟᱸᱭ ᱫᱚ ᱡᱷᱟᱲᱜᱨᱟᱢ ᱞᱳᱠᱥᱚᱵᱷᱟ ᱨᱮ CPM candidate ᱦᱤᱥᱟᱹᱵ ᱛᱮ ᱠᱚᱱᱴᱮᱥᱴ ᱮᱫᱟ, ᱩᱱᱤ ᱥᱟᱶ ᱤᱧ ᱨᱚᱯᱚᱲ ᱠᱟᱱᱟ? ᱦᱮᱸ, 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 ᱟᱹᱞᱤᱧ ᱜᱮ ᱥᱳᱱᱟᱢᱚᱱᱤ ᱴᱩᱰᱩ᱾ ᱟᱪᱪᱷᱟ, ᱟᱪᱪᱷᱟ᱾ ᱠᱟᱛᱷᱟ ᱫᱚ ᱦᱩᱭᱩᱜ ᱠᱟᱱᱟ, ᱚᱸᱰᱮ ᱟᱯᱮ ᱡᱟᱦᱟᱸ ᱴᱷᱮᱡ ᱯᱮ ᱠᱚᱱᱴᱮᱥᱴ ᱮᱫᱟ, ᱚᱸᱰᱮ ᱢᱤᱫᱴᱮᱱ ᱯᱷᱮᱠ ST ᱧᱮᱞᱚᱜ ᱠᱟᱱᱟ, ᱡᱟᱦᱟᱸᱭ ᱫᱚ ᱵᱚᱨᱩᱱ ᱢᱟᱦᱟᱛᱚ᱾ ᱦᱮᱸ, ᱟᱫᱚ ᱱᱚᱣᱟ ᱵᱟᱠᱷᱨᱟ ᱛᱮ ᱟᱢᱟᱜ ᱪᱮᱫ ᱢᱮᱱ? ᱱᱚᱣᱟ ᱡᱮᱦᱮᱛᱩ ᱵᱚᱨᱩᱱ ᱢᱟᱦᱟᱛᱚ, ᱱᱩᱭ ᱦᱩᱭᱩᱜ ᱠᱟᱱᱟ ᱩᱛᱛᱚᱨ 24 ᱯᱟᱨᱜᱟᱱᱟ ᱨᱤᱱᱤᱡ᱾ ᱮᱱᱠᱷᱟᱱ ᱱᱚᱣᱟ ᱚᱠᱟ ᱞᱮᱠᱟ ᱵᱷᱟᱵᱮ ᱛᱮᱠᱚ ᱮᱢ ᱟᱠᱟᱫᱮᱭᱟ ᱱᱚᱣᱟ ᱠᱟᱥᱴ ᱥᱟᱨᱴᱤᱯᱷᱤᱠᱮᱴ, ᱡᱟᱦᱟᱸ ᱫᱚ ᱡᱟᱦᱟᱸᱭ ᱮᱢ ᱟᱠᱟᱫᱮᱭᱟᱭ ᱩᱱᱤ ᱚᱯᱷᱤᱥᱟᱨ ᱦᱚᱸ ᱚᱱᱟ ᱨᱤᱱᱤᱡ ᱫᱟᱭ ᱠᱟᱱᱟᱭ᱾ ᱟᱵᱚ ᱥᱟᱱᱛᱟᱲ ᱦᱚᱲ ᱠᱚ ᱡᱟᱦᱟᱸ ᱫᱚ ᱠᱚ ᱫᱟᱹᱵᱤᱭᱮᱫᱼᱟ, ᱢᱟᱢᱞᱟ ᱟᱠᱟᱫ ᱠᱚ ᱡᱮ ᱱᱚᱣᱟ ᱫᱚ ᱯᱷᱮᱠ ᱥᱟᱨᱴᱤᱯᱷᱤᱠᱮᱴ ᱠᱟᱱᱟ᱾ ᱠᱤᱱᱛᱩ ᱡᱚᱠᱷᱚᱱ ᱟᱡ ᱮ ᱱᱚᱢᱤᱱᱮᱥᱚᱱ ᱮᱫᱼᱟ, ᱡᱩᱫᱤ ᱯᱷᱮᱠ ᱥᱟᱨᱴᱤᱯᱷᱤᱠᱮᱴ ᱠᱟᱱᱟ, ᱩᱱᱤ ᱟᱡ ᱦᱚᱸᱛᱚᱭ ᱵᱟᱲᱟᱭ ᱜᱮᱭᱟ ᱡᱮ ᱱᱚᱣᱟ ᱫᱚ ᱯᱷᱮᱠ ᱥᱟᱨᱴᱤᱯᱷᱤᱠᱮᱴ ᱠᱟᱱᱟ, ᱩᱱᱤ ᱫᱚ ᱱᱚᱣᱟ ᱫᱚ SC ST reserve seat ᱠᱟᱱᱟ, ᱵᱟᱝ ᱛᱤᱸᱜᱩ ᱫᱚᱨᱠᱟᱨ᱾ ᱮᱱᱠᱷᱟᱱ ᱱᱚᱣᱟ ᱫᱚ ᱵᱚᱨᱩᱱ ᱢᱟᱦᱟᱛᱚ ᱩᱱᱟᱹᱜ ᱜᱮ ᱫᱟᱭᱤ ᱢᱮᱱᱟᱭᱟ᱾ ᱱᱤᱛᱚᱜ ᱫᱚ ᱠᱟᱹᱢᱤ ᱠᱟᱱᱟ ᱡᱮ ᱡᱟᱦᱟᱸᱭ ᱠᱚ ᱢᱟᱱᱮ ᱯᱨᱚᱥᱟᱥᱚᱱ ᱢᱟᱱᱮ ᱱᱚᱣᱟ ᱥᱟᱞᱟᱜ ᱡᱚᱲᱤᱛᱚ ᱢᱮᱱᱟᱜ ᱠᱚᱣᱟ, ᱠᱳᱨᱴ ᱨᱤᱱ ᱵᱟᱝᱠᱤ ᱯᱨᱚᱥᱟᱥᱚᱱ, ᱱᱚᱣᱟ ᱠᱚᱫᱚ ᱡᱟᱸᱪ ᱠᱟᱛᱮ ᱜᱮ ᱚᱠᱟᱴᱟᱜ ᱛᱤᱱᱟᱹᱜ ᱥᱟᱹᱨᱤᱭᱟᱜ ᱠᱟᱱᱟ ᱟᱨ ᱚᱱᱟ ᱦᱤᱥᱟᱹᱵ ᱡᱟᱦᱟᱸ ᱟᱭᱤᱱ ᱢᱮᱱᱟᱜᱼᱟ, ᱟᱵᱚᱣᱟᱜ ᱥᱚᱝᱵᱤᱫᱷᱟᱱ ᱨᱮ ᱡᱟᱦᱟᱸ ᱟᱭᱤᱱ ᱢᱮᱱᱟᱜᱼᱟ, ᱚᱱᱟ ᱦᱤᱥᱟᱹᱵ ᱠᱤᱱᱛᱩ ᱠᱟᱨᱣᱟᱭ ᱫᱚᱨᱠᱟᱨ᱾ ᱟᱪᱪᱷᱟ, ᱟᱢ ᱠᱤᱢ ᱢᱚᱱᱮᱭᱮᱫᱼᱟ ᱡᱮ ᱱᱩᱭ ᱫᱚ ᱯᱷᱮᱠ ST ᱠᱟᱱᱟᱭ ᱥᱮ ᱚᱨᱤᱡᱤᱱᱟᱞ ST ᱠᱟᱱᱟᱭ? ᱚᱠᱟ ᱞᱮᱠᱟᱢ ᱢᱚᱱᱮᱭᱮᱫᱼᱟ ᱟᱢ? ᱟᱵᱚ ᱟᱹᱰᱤᱜᱟᱱ ᱥᱟᱱᱛᱟᱲ ᱦᱚᱲ ᱠᱚ ᱠᱤᱱᱛᱩ ᱱᱚᱣᱟ ᱠᱚ ᱫᱟᱹᱵᱤ ᱠᱟᱜᱼᱟ ᱡᱮ ᱱᱚᱣᱟ ᱫᱚ ᱯᱷᱮᱠ ᱥᱟᱨᱴᱤᱯᱷᱤᱠᱮᱴ ᱠᱟᱱ ᱛᱟᱭᱟ᱾ ᱛᱚ ᱱᱤᱛᱚᱜ ᱟᱹᱣᱨᱤ ᱡᱟᱸᱪ ᱵᱷᱳᱨ ᱫᱚ ᱛᱤᱱᱟᱹᱜ ᱥᱟᱹᱨᱤᱭᱟᱜ ᱛᱤᱱᱟᱹᱜ ᱮᱲᱮᱭᱟᱜ ᱠᱟᱱᱟ ᱵᱟᱝ ᱵᱟᱰᱟᱭ ᱧᱟᱢᱚᱜᱼᱟ᱾ ᱛᱚ ᱢᱤᱫᱴᱟᱝ ᱢᱟᱦᱟᱛᱚ ᱡᱩᱫᱤ ᱠᱟᱥᱴ ᱥᱟᱨᱴᱤᱯᱷᱤᱠᱮᱴ ᱮ ᱧᱟᱢ ᱟᱠᱟᱜᱼᱟ, ᱚᱱᱟ ᱩᱛᱛᱚᱨ 24 ᱯᱟᱨᱜᱟᱱᱟ ᱨᱮ ᱢᱟᱱᱮ ᱪᱮᱫ ᱞᱮᱠᱟ ᱠᱟᱛᱮᱱ ᱠᱚ ᱮᱢᱟᱣᱟᱠᱚ ᱠᱟᱱᱟ, ᱚᱱᱟ ᱨᱮᱱᱟᱜ ᱢᱟᱱᱮ ᱯᱩᱨᱟᱹᱯᱩᱨᱤ ᱵᱟᱰᱟᱭ ᱵᱟᱹᱱᱩᱜ ᱟᱹᱱᱤᱡ᱾ ᱟᱨ ᱡᱩᱫᱤ ᱢᱟᱦᱟᱛᱚ ᱠᱟᱱᱟᱭ, ᱮᱱᱠᱷᱟᱱ ᱫᱚ ᱯᱷᱮᱠ ᱥᱟᱨᱴᱤᱯᱷᱤᱠᱮᱴ ᱠᱟᱱ ᱜᱮᱭᱟ᱾ ᱦᱮᱸ, ᱟᱫᱚ ᱱᱚᱣᱟ ᱵᱟᱠᱷᱨᱟ ᱛᱮ ᱟᱯᱮ ᱠᱤ, ᱟᱢ ᱫᱚ CPM ᱨᱮᱱ ᱠᱮᱱᱰᱤᱰᱮᱴ ᱠᱟᱱᱟᱢ, ᱟᱫᱚ ᱟᱯᱮ ᱵᱟᱝᱯᱮ ᱢᱚᱱᱮᱭᱮᱫᱟ ᱡᱮ ᱟᱢᱨᱮᱱ ᱚᱯᱳᱡᱤᱥᱚᱱ ᱠᱟᱱᱟᱭ, ᱱᱚᱣᱟ ᱯᱨᱚᱴᱮᱥᱴ ᱫᱚᱨᱠᱟᱨ ᱠᱟᱱᱟ ᱡᱮ ᱢᱟᱦᱟᱛᱚ ᱠᱚᱫᱚ ᱱᱤᱛ ᱫᱷᱟᱹᱨᱤᱡ ᱛᱮᱫᱚ ᱟᱹᱣᱨᱤ ᱠᱚ STᱜᱼᱟ? ᱚᱱᱠᱟ ᱵᱷᱟᱵᱛᱮ ᱯᱨᱚᱴᱮᱥᱴ ᱦᱩᱭ ᱠᱟᱱᱟ? ᱚᱱᱟ, ᱦᱮᱸ, ᱚᱱᱟ ᱢᱟᱛᱚ ᱡᱟᱦᱟᱸ ᱥᱚᱝᱵᱤᱫᱷᱟᱱ ᱨᱮ ᱟᱭᱤᱱ ᱵᱟᱹᱱᱩᱜ ᱟᱹᱱᱤᱡ ᱟᱨ ᱡᱚᱵᱚᱨᱡᱚᱥᱛᱤ ᱩᱱᱤ ᱡᱩᱫᱤ ST ᱨᱮ ᱦᱤᱡᱩᱜ ᱥᱟᱱᱟᱭᱮ ᱠᱟᱱᱟ, ᱚᱱᱟ ᱞᱟᱹᱜᱤᱫ ᱜᱮ ᱟᱵᱚᱣᱟᱜ ᱥᱚᱝᱵᱤᱫᱷᱟᱱ ᱢᱮᱱᱟᱜᱼᱟ, ᱟᱭᱤᱱ ᱵᱮᱵᱚᱥᱛᱷᱟ ᱢᱮᱱᱟᱜᱼᱟ, ᱡᱟᱦᱟᱸ ᱞᱮᱠᱟ ᱚᱞ ᱢᱮᱱᱟᱜᱼᱟ, ᱡᱟᱦᱟᱸ ᱞᱮᱠᱟ ᱢᱮᱱᱟᱜᱼᱟ ᱟᱵᱚᱣᱟᱜ ᱟᱭᱤᱱ ᱵᱮᱵᱚᱥᱛᱷᱟ, ᱚᱱᱟ ᱦᱤᱥᱟᱹᱵ ᱜᱮ ᱠᱟᱹᱢᱤ ᱫᱚᱨᱠᱟᱨ᱾ ᱠᱤᱱᱛᱩ ᱱᱩᱭ ᱡᱩᱫᱤ ᱠᱟᱥᱴ ᱥᱟᱨᱴᱤᱯᱷᱤᱠᱮᱴ ᱛᱟᱭ ᱢᱮᱱᱟᱜᱼᱟ, ᱤᱧ ᱢᱤᱫᱴᱟᱝ ᱚᱯᱳᱡᱤᱥᱚᱱ ᱯᱟᱨᱴᱤ ᱵᱟᱝ ᱨᱮᱦᱚᱸ ᱮᱠᱫᱚᱢ ᱢᱤᱫᱴᱟᱝ ST ᱦᱤᱥᱟᱹᱵ ᱥᱮ ᱢᱤᱫᱴᱟᱝ ᱱᱚᱣᱟ ᱵᱷᱟᱨᱚᱛ ᱨᱤᱱᱤᱡ ᱢᱤᱫᱴᱟᱝ ᱱᱟᱜᱚᱨᱤᱠ ᱦᱤᱥᱟᱹᱵ, ᱠᱤᱱᱛᱩ ᱡᱩᱫᱤ ᱥᱟᱨᱴᱤᱯᱷᱤᱠᱮᱴ ᱛᱟᱭ, ST certificate ᱢᱮᱱᱟᱜᱼᱟ ᱟᱨ ᱢᱟᱦᱟᱛᱚ ᱠᱟᱱᱟ, ᱮᱱᱠᱷᱟᱱ ᱫᱚ ᱤᱧ ᱯᱟᱦᱴᱟ ᱥᱮᱫ ᱛᱮᱦᱚᱸ ᱱᱚᱣᱟ ᱫᱚ ᱚᱵᱚᱥᱥᱳᱭ ᱵᱤᱨᱳᱫᱟ᱾ ᱪᱮᱫᱟᱜ ᱥᱮ ᱮᱱᱠᱷᱟᱱ ᱟᱨᱦᱚᱸ ᱛᱚ ᱢᱟᱦᱟᱛᱚ ᱠᱚ ᱢᱮᱱᱟᱜ ᱠᱚᱣᱟ, ᱩᱱᱠᱩᱣᱟᱜ ᱦᱚᱸᱛᱚ ᱠᱟᱥᱴ ᱥᱟᱨᱴᱤᱯᱷᱤᱠᱮᱴ ᱫᱚᱨᱠᱟᱨᱚᱜ ᱠᱟᱱᱟ᱾ ᱦᱮᱸ, ᱮᱠᱟᱞ, ᱮᱠᱟᱞ᱾ ᱟᱨ ᱩᱱᱠᱩ ᱠᱚ ᱫᱟᱹᱵᱤᱭᱮᱫᱼᱟ ᱡᱮ ᱟᱞᱮ ᱟᱹᱫᱤᱵᱟᱹᱥᱤ ᱠᱟᱱᱟᱞᱮ, ᱥᱮᱫᱟᱭ ᱠᱷᱚᱱ ᱞᱮ ᱛᱟᱦᱮᱱ ᱠᱟᱱᱟ᱾ ᱟᱨ ᱱᱤᱛ ᱠᱷᱚᱱ ᱜᱮ ᱧᱮᱞᱚᱜ ᱠᱟᱱᱟ ᱟᱭᱢᱟ ᱡᱟᱭᱜᱟ ᱨᱮ ᱡᱮ ᱟᱡ ᱵᱚᱭᱦᱟ ᱢᱤᱫᱴᱮᱱ, ᱦᱮᱸ, ᱟᱪᱪᱷᱟ᱾ ᱟᱡ ᱵᱚᱭᱦᱟ ᱢᱤᱫᱴᱮᱱ ᱠᱟᱥᱴ ᱥᱟᱨᱴᱤᱯᱷᱤᱠᱮᱴ ᱵᱟᱹᱛᱤᱞ ᱟᱠᱟᱱ ᱛᱟᱭᱟ᱾ ᱟᱡ ᱦᱚᱯᱚᱱ ᱵᱟ ᱨᱮᱱ ᱠᱚᱲᱟ ᱠᱟᱱᱟᱭ, ᱩᱱᱤᱭᱟᱜ ᱠᱟᱥᱴ ᱥᱟᱨᱴᱤᱯᱷᱤᱠᱮᱴ ᱵᱟᱹᱛᱤᱞ ᱟᱠᱟᱱ ᱛᱟᱭᱟ, ᱡᱟᱦᱟᱸ ᱫᱚ ᱵᱤᱫᱮᱥ ᱨᱮ ᱟᱡ ᱯᱟᱲᱦᱟᱜ ᱮ ᱪᱟᱞᱟᱜ ᱠᱟᱱ ᱛᱟᱦᱮᱸᱫ, 30 ᱞᱟᱠᱷ ᱴᱟᱠᱟ ᱥᱠᱚᱞᱟᱨᱥᱤᱯ ᱨᱮᱱᱟᱜ ᱵᱮᱯᱟᱨ ᱛᱟᱦᱮᱸ ᱠᱟᱱᱟ᱾ ᱟᱫᱚ ᱱᱚᱣᱟ ᱡᱟᱸᱪ ᱯᱟᱲᱛᱟᱞ ᱦᱩᱭ ᱟᱠᱟᱱᱟ, ᱩᱱᱤᱭᱟᱜ ᱵᱟᱹᱛᱤᱞ ᱟᱠᱟᱱ ᱛᱟᱭᱟ᱾ ᱟᱫᱚ ᱟᱢ ᱠᱤᱢ ᱢᱚᱱᱮᱭᱮᱫᱟ ᱡᱮ ᱱᱩᱭᱟᱜ ᱦᱚᱸ ᱵᱟᱹᱛᱤᱞᱚᱜ ᱞᱟᱹᱠᱛᱤ ᱠᱟᱱᱟ ᱟᱨ ᱟᱵᱚ ᱥᱟᱱᱟᱢ ᱠᱚᱛᱮ ᱯᱨᱚᱴᱮᱥᱴ ᱞᱟᱹᱠᱛᱤ ᱠᱟᱱᱟ? ᱮᱠᱫᱚᱢ᱾ ᱡᱩᱫᱤ ᱱᱚᱣᱟ ᱛᱮᱦᱮᱧ, ᱱᱚᱣᱟ ᱟᱹᱵᱤᱱ ᱵᱤᱱ ᱞᱟᱹᱭᱮᱜᱼᱟ, ᱟᱡᱤᱡ ᱡᱟᱦᱟᱸ ᱚᱱᱟ ᱵᱚᱝᱥᱚ ᱨᱤᱱᱤᱡ ᱠᱟᱱ ᱜᱮᱭᱟ ᱠᱚ, ᱚᱱᱟ ᱡᱟᱹᱛᱤ ᱨᱤᱱᱤᱡ ᱠᱟᱱ ᱜᱮᱭᱟ ᱠᱚ, ᱩᱱᱤ ᱟᱡ ᱦᱚᱯᱚᱱ ᱵᱟ ᱨᱮᱱ ᱠᱚᱲᱟ ᱜᱤᱫᱽᱨᱟᱹ, ᱩᱱᱤᱭᱟᱜ ᱡᱩᱫᱤ ᱵᱟᱹᱛᱤᱞ ᱟᱠᱟᱱᱟ, ᱮᱱᱠᱷᱟᱱ ᱛᱚ ᱚᱵᱚᱥᱥᱚ ᱱᱩᱭᱟᱜ ᱦᱚᱸ ᱵᱟᱹᱛᱤᱞ ᱫᱚᱨᱠᱟᱨ᱾ ᱩᱱᱤᱭᱟᱜ ᱡᱩᱫᱤ ᱯᱨᱚᱥᱟᱥᱚᱱ ᱡᱟᱸᱪ ᱠᱟᱛᱮ ᱠᱚ ᱧᱟᱢ ᱟᱠᱟᱫᱼᱟ ᱡᱮ ᱩᱱᱤᱭᱟᱜ ᱯᱷᱮᱠ ᱥᱟᱨᱴᱤᱯᱷᱤᱠᱮᱴ ᱠᱟᱱᱟ, ᱮᱱᱠᱷᱟᱱ ᱛᱚ ᱚᱴᱳᱢᱮᱴᱤᱠᱞᱤ ᱵᱚᱨᱩᱱ ᱢᱟᱦᱟᱛᱚᱣᱟᱜ ᱦᱚᱸ ᱛᱚ ᱯᱷᱮᱠ ᱥᱟᱨᱴᱤᱯᱷᱤᱠᱮᱴ ᱠᱟᱱᱟ᱾ ᱮᱠᱟᱞ᱾ ᱚᱵᱚᱥᱥᱚ ᱤᱧ ᱱᱚᱣᱟ ᱨᱮ ᱟᱵᱚ SC ST ᱯᱚᱠᱠᱷᱮ ᱨᱤᱧ ᱛᱟᱦᱮᱱᱟ ᱡᱮ ᱤᱧ ᱦᱚᱸᱧ ᱵᱤᱨᱳᱫᱟ ᱡᱮ ᱡᱩᱫᱤ ᱩᱱᱤᱭᱟᱜ ᱯᱷᱮᱠ ᱥᱟᱨᱴᱤᱯᱷᱤᱠᱮᱴ ᱠᱟᱱᱟ, ᱮᱱᱠᱷᱟᱱ ᱚᱵᱚᱥᱥᱚ ᱱᱩᱭᱟᱜ ᱦᱚᱸ ᱯᱷᱮᱠ ᱥᱟᱨᱴᱤᱯᱷᱤᱠᱮᱴ ᱠᱟᱱᱟ, ᱟᱨ ᱱᱚᱣᱟ ᱵᱟᱝ ᱦᱩᱭ ᱫᱚᱨᱠᱟᱨ᱾ ᱦᱮᱸ, ᱦᱮᱸ᱾ ᱟᱪᱪᱷᱟ, ᱚᱸᱰᱮ ᱟᱢ ᱫᱟᱲᱮ ᱞᱮᱱᱠᱷᱟᱱ ᱱᱚᱜᱼᱚᱭ ᱡᱮ ᱢᱟᱦᱟᱛᱚ ᱠᱚᱠᱚ ST ᱠᱟᱱᱟ ᱟᱨᱠᱤ, ᱡᱚᱵᱚᱨᱡᱚᱥᱛᱤ ᱢᱮᱱ ᱜᱟᱱᱚᱜᱼᱟ, ᱛᱟᱦᱞᱮ ᱱᱚᱣᱟ ᱵᱟᱠᱷᱨᱟ ᱛᱮ ᱟᱢᱟᱜ ᱪᱮᱫ ᱠᱟᱹᱢᱤ ᱦᱚᱨᱟ ᱛᱟᱦᱮᱱᱟ? ᱤᱧᱟᱹᱜ ᱫᱚ ᱱᱤᱭᱟᱹ ᱜᱮ ᱢᱮᱱ, ᱡᱟᱦᱟᱸ ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ, ᱡᱟᱦᱟᱸ ᱞᱮᱠᱟ ᱟᱭᱤᱱ ᱢᱮᱱᱟᱜᱼᱟ, ᱚᱱᱟ ᱦᱤᱥᱟᱹᱵ ᱛᱮ ᱡᱟᱦᱟᱸ ᱞᱮᱠᱟ ᱠᱚᱨᱟᱣ ᱜᱟᱱᱚᱜᱼᱟ, ᱚᱱᱟᱜᱮ ᱵᱷᱟᱜᱤᱭᱟ᱾ ᱥᱚᱝᱵᱤᱫᱷᱟᱱ ᱡᱮᱛᱮ ᱦᱚᱲᱟᱜ ᱠᱟᱱᱟ, ᱟᱵᱚᱣᱟᱜ ᱦᱚᱸ, ᱩᱱᱠᱩᱣᱟᱜ ᱦᱚᱸ᱾ ᱥᱚᱝᱵᱤᱫᱷᱟᱱ ᱨᱮ ᱡᱩᱫᱤ ᱚᱞ ᱢᱮᱱᱟᱜᱼᱟ ᱡᱮ ᱩᱱᱠᱩ ᱠᱚ ST ᱠᱟᱱᱟ, ᱢᱟᱱᱮ ST ᱩᱱᱠᱩᱣᱟᱜ ᱢᱟᱱᱮ ᱯᱨᱟᱣᱫᱷᱟᱱ ᱢᱮᱱᱟᱜᱼᱟ, ᱠᱤᱱᱛᱩ ᱤᱧᱟᱹᱜ ᱡᱟᱦᱟᱸ ᱱᱤᱛᱚᱜ ᱦᱟᱹᱵᱤᱡ ᱡᱟᱦᱟᱸ ᱛᱤᱱᱟᱹᱜ ᱤᱧᱟᱹᱜ ᱚᱵᱷᱤᱜᱽᱜᱚᱛᱟ, ᱤᱧᱟᱹᱜ ᱵᱟᱰᱟᱭ ᱢᱮᱱᱟᱜᱼᱟ ᱡᱮ ᱱᱚᱝᱠᱟᱱ ᱚᱞ ᱵᱟᱹᱱᱩᱜ ᱟᱹᱱᱤᱡ, ᱩᱱᱠᱩ ᱟᱠᱚ ᱛᱤᱥ ᱦᱚᱸ ᱯᱨᱩᱯᱷ ᱵᱟᱠᱚ ᱮᱢ ᱫᱟᱲᱮ ᱟᱠᱟᱫᱼᱟ ᱡᱮ ᱱᱩᱠᱩ ᱠᱚ SC ST ᱠᱟᱱᱟ ᱢᱮᱱᱛᱮ᱾ ᱟᱨ ᱡᱩᱫᱤ ᱦᱚᱸ, ᱡᱩᱫᱤ ᱤᱧᱟᱹᱜ ᱚᱵᱷᱤᱜᱽᱜᱚᱛᱟ ᱠᱷᱚᱱ ᱵᱟᱭᱨᱮ, ᱤᱧ ᱵᱟᱹᱧ ᱵᱟᱲᱟᱭᱟ ᱡᱮ ᱥᱚᱝᱵᱤᱫᱷᱟᱱ ᱨᱮ ᱯᱨᱟᱣᱫᱷᱟᱱ ᱢᱮᱱᱟᱜᱼᱟ, ᱮᱱᱠᱷᱟᱱ ᱫᱚ ᱡᱩᱫᱤ ᱠᱚ SC ST ᱠᱟᱱᱟ ᱥᱚᱝᱵᱤᱫᱷᱟᱱ ᱟᱭᱤᱱ ᱚᱱᱩᱥᱟᱨ, ᱮᱱᱠᱷᱟᱱ ᱫᱚ ᱟᱯᱱᱟᱨᱟᱜ ᱵᱤᱨᱳᱫᱷ ᱨᱮᱱᱟᱜ ᱪᱮᱫ? ᱮᱠᱟᱞ᱾ TMC ᱨᱮᱱᱟᱜ ᱢᱮᱱᱤᱯᱷᱮᱥᱴᱳ ᱨᱮ ᱚᱞ ᱢᱮᱱᱟᱜᱼᱟ ᱡᱮ ᱟᱠᱚ ᱠᱚ ᱫᱟᱲᱮ ᱞᱮᱱᱠᱷᱟᱱ ᱱᱤᱭᱟᱹ ᱞᱳᱠᱥᱚᱵᱷᱟ ᱠᱚᱨᱮ ᱠᱚ, ᱛᱟᱦᱚᱞᱮ ᱠᱷᱟᱱ ᱫᱚ ᱟᱹᱫᱤᱵᱟᱹᱥᱤ ᱢᱟᱠᱚ, ᱢᱟᱦᱟᱛᱚ ᱠᱚ ᱥᱮ ST ᱢᱟᱠᱚ, ᱱᱚᱣᱟ ᱵᱟᱠᱷᱨᱟ ᱛᱮᱠᱚ ᱠᱟᱹᱢᱤᱭᱟ᱾ ᱱᱚᱣᱟ ᱚᱠᱟ ᱞᱮᱠᱟᱢ ᱧᱮᱞᱮᱜᱼᱟ? ᱛᱮᱦᱮᱧ ᱟᱵᱚ ᱯᱚᱥᱪᱤᱢ ᱵᱟᱝᱞᱟ ᱨᱮ ᱡᱚᱠᱷᱚᱱ SC ST ᱟᱵᱚᱣᱟᱜ ᱥᱟᱨᱴᱤᱯᱷᱤᱠᱮᱴ, ᱟᱵᱚᱣᱟᱜ ᱟᱨᱚᱠᱥᱚᱱ ᱢᱮᱱᱟᱜᱼᱟ, ᱛᱮᱦᱮᱧ ᱯᱚᱥᱪᱤᱢ ᱵᱟᱝᱞᱟ ᱥᱚᱨᱠᱟᱨ ᱟᱵᱚ ᱵᱟᱭ ᱮᱢ ᱫᱟᱲᱮᱭᱟᱵᱚᱱ ᱠᱟᱱᱟ᱾ ᱟᱵᱚᱣᱟᱜ SC ST ᱡᱟᱦᱟᱸ ᱞᱮᱠᱟ ᱠᱟᱥᱴ ᱥᱟᱨᱴᱤᱯᱷᱤᱠᱮᱴ ᱢᱮᱱᱟᱜᱼᱟ, ᱱᱚᱝᱠᱟ ᱠᱟᱛᱮ ᱜᱮ ᱠᱤᱨᱤᱧ ᱟᱹᱠᱷᱨᱤᱧᱮᱜᱼᱟ ᱠᱚ, ᱡᱟᱹᱞᱤ ᱠᱟᱥᱴ ᱥᱟᱨᱴᱤᱯᱷᱤᱠᱮᱴ ᱵᱮᱱᱟᱣ ᱠᱟᱛᱮ ᱮᱴᱟᱜ ᱦᱚᱲ ᱠᱚ ᱠᱟᱹᱢᱤ ᱠᱟᱱᱟ᱾ ᱱᱚᱣᱟ ᱢᱟ ᱟᱹᱰᱤ, ᱟᱹᱰᱤ ᱢᱮᱱᱫᱚ ᱟᱹᱰᱤ ᱪᱤᱱᱛᱟᱹᱨ ᱵᱤᱥᱚᱭ ᱠᱟᱱᱟ, ᱟᱹᱰᱤ ᱠᱷᱟᱨᱟᱯ ᱪᱤᱱᱛᱟᱹ ᱨᱮᱱᱟᱜ ᱵᱤᱥᱚᱭ ᱠᱟᱱᱟ᱾ ᱥᱚᱝᱵᱤᱫᱷᱟᱱ ᱡᱚᱠᱷᱚᱱ ᱚᱞ ᱛᱟᱦᱮᱸ ᱞᱮᱱᱟ, ᱩᱱ ᱨᱮᱜᱮ ᱛᱚᱠᱚ ᱛᱩᱞᱚᱱᱟ ᱞᱮᱫ ᱵᱚᱱᱟ ᱡᱮ ᱟᱹᱫᱤᱵᱟᱹᱥᱤ ST, ᱢᱟᱱᱮ SC ST ᱪᱮᱛᱟᱱ ᱨᱮ ᱟᱹᱰᱤ ᱚᱛᱛᱟᱪᱟᱨ ᱦᱩᱭ ᱞᱮᱱᱟ᱾ ᱚᱱᱟᱛᱮ ᱟᱵᱚ ᱫᱚ ᱢᱤᱫᱴᱟᱝ, ᱢᱟᱱᱮ ᱨᱮᱸᱜᱮᱡ ᱦᱚᱲ, ᱮᱠᱫᱚᱢ ᱨᱮᱸᱜᱮᱡ ᱦᱚᱲ, ᱛᱚ ᱢᱤᱫᱴᱟᱝ ᱞᱮᱵᱮᱞ ᱨᱮ ᱛᱟᱦᱮᱱ ᱵᱟᱠᱷᱨᱟ, ᱥᱚᱝᱵᱤᱫᱷᱟᱱ ᱨᱮᱱᱟᱜ ᱢᱤᱫᱴᱟᱝ ᱢᱟᱱᱮ ᱥᱚᱱᱛᱩᱞᱚᱱ ᱫᱚᱦᱚ ᱵᱟᱠᱷᱨᱟ, ᱚᱱᱟ ᱵᱟᱠᱷᱨᱟ ᱟᱵᱚ ᱟᱨᱚᱠᱥᱚᱱ ᱠᱚ ᱮᱢᱟᱜ ᱵᱚᱱ ᱛᱟᱦᱮᱸᱫ᱾ ᱟᱫᱚ ᱚᱱᱟ ᱟᱨᱚᱠᱥᱚᱱ ᱟᱫᱚ ᱱᱤᱛᱚᱜ ᱡᱩᱫᱤ ᱟᱨᱚ ᱩᱪᱪᱚ ᱡᱟᱹᱛᱤ ᱨᱮᱱ ᱦᱚᱲ ᱚᱱᱟ ᱨᱮᱨᱮᱡ ᱥᱟᱱᱟᱭᱮᱫ ᱠᱚᱣᱟ, ᱠᱤᱱᱛᱩ ᱚᱱᱟ ᱫᱚ ᱵᱟᱝ ᱵᱷᱟᱹᱜᱤᱭᱟ᱾ ᱟᱨ ᱱᱤᱛᱚᱜ ᱡᱩᱫᱤ TMC ᱠᱚᱠᱚ ᱢᱮᱱᱮᱫᱼᱟ, TMC ᱟᱜ ᱠᱟᱛᱷᱟ ᱜᱮ ᱵᱟᱝ ᱛᱤᱱᱟᱹᱜ ᱥᱟᱹᱨᱤᱭᱟ᱾ ᱱᱩᱠᱩᱣᱟᱜ ᱵᱷᱳᱴ ᱢᱟᱲᱟᱝ ᱡᱮᱛᱮ ᱠᱤᱪᱷᱩ ᱜᱮ ᱢᱤᱛᱷᱭᱟ ᱯᱨᱚᱛᱤᱥᱨᱩᱛᱤ ᱛᱟᱦᱮᱱᱟ, ᱚᱱᱟ ᱠᱚ ᱢᱮᱛᱟ ᱟᱠᱚ ᱜᱮᱭᱟ ᱡᱮ SC ST ᱯᱮᱭᱟᱞᱮ, ᱥᱮ SC ST ᱠᱚᱦᱚᱸ ᱟᱹᱰᱤ ᱞᱮᱠᱟᱱᱟᱜ ᱢᱤᱛᱷᱭᱟ ᱯᱨᱚᱛᱤᱥᱨᱩᱛᱤ ᱠᱚ ᱮᱢᱟ ᱠᱚᱣᱟ, ᱠᱤᱱᱛᱩ ᱱᱚᱣᱟ ᱫᱚ ᱵᱟᱝ ᱥᱟᱹᱨᱤᱜᱼᱟ᱾ ᱡᱟᱦᱟᱸ ᱥᱚᱝᱵᱤᱫᱷᱟᱱ ᱨᱮ ᱢᱮᱱᱟᱜᱼᱟ, ᱚᱱᱟ ᱜᱮ ᱥᱟᱹᱨᱤᱭᱟ᱾ ᱟᱪᱪᱷᱟ, ᱦᱚᱞᱟ ᱢᱟᱦᱫᱮᱨ ᱜᱮ ᱦᱟᱭ ᱠᱳᱨᱴ ᱨᱮᱱᱟᱜ ᱰᱤᱵᱷᱤᱥᱚᱱ ᱵᱮᱧᱪ ᱠᱷᱚᱱᱟᱜ ᱢᱤᱫᱴᱮᱱ ᱨᱟᱭ ᱩᱰᱩᱝ ᱮᱱᱟ, ᱡᱟᱦᱟᱸ ᱫᱚ 5 ᱞᱟᱠᱷ OBC certificate ᱵᱟᱹᱛᱤᱞ ᱮᱱᱟ᱾ ᱟᱨ ᱱᱚᱣᱟ ᱚᱠᱟ ᱞᱮᱠᱟᱢ ᱧᱮᱞᱮᱜᱼᱟ? TMC ᱠᱟᱞ ᱨᱮ ᱡᱟᱦᱟᱸ ᱛᱤᱱᱟᱹᱜ ᱜᱮ ᱡᱟᱦᱟᱱ ᱡᱤᱱᱤᱥ ᱜᱮ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱠᱚᱣᱟᱜ ᱠᱟᱹᱢᱤ, ᱡᱮᱛᱮ ᱜᱮᱛᱚ ᱵᱟᱹᱛᱤᱞᱚᱜ ᱠᱟᱱᱟ᱾ ᱱᱩᱠᱩᱣᱟᱜ ᱠᱟᱹᱢᱤ, ᱱᱩᱠᱩ ᱥᱚᱝᱵᱤᱫᱷᱟᱱ ᱵᱟᱝ ᱠᱚ ᱢᱟᱱᱟᱣᱟ, ᱱᱩᱠᱩ ᱟᱭᱤᱱ ᱚᱱᱩᱥᱟᱨ ᱵᱟᱝ ᱠᱚ ᱠᱟᱹᱢᱤᱭᱟ᱾ ᱡᱮᱢᱚᱱ SSC ᱨᱮ ᱡᱟᱦᱟᱸ, ᱢᱟᱱᱮ, ᱥᱤᱠᱪᱷᱚᱠ ᱱᱤᱭᱩᱠᱛᱤ ᱦᱩᱭ ᱞᱮᱱᱟ, ᱢᱟᱱᱮ, ᱥᱤᱠᱪᱷᱚᱠ ᱱᱤᱭᱳᱜ ᱦᱩᱭ ᱞᱮᱱᱟ, ᱚᱱᱟ ᱦᱚᱸᱛᱚ ᱛᱟᱠᱚ ᱵᱟᱹᱛᱤᱞ ᱞᱮᱱᱟ 2016 ᱥᱟᱞ ᱨᱮ ᱡᱟᱦᱟᱸ ᱦᱩᱭ ᱞᱮᱱᱟ᱾ ᱟᱨ ᱱᱤᱛᱚᱜ ᱦᱚᱸ 2010 ᱠᱷᱚᱱᱟᱜ ᱡᱟᱦᱟᱸ OBC certificate ᱵᱮᱱᱟᱣ ᱟᱠᱟᱱᱟ, ᱚᱱᱟ ᱦᱚᱸ ᱵᱟᱹᱛᱤᱞ ᱟᱠᱟᱱᱟ᱾ ᱛᱚ ᱱᱚᱜᱼᱚ ᱱᱚᱣᱟ ᱠᱚ ᱡᱩᱫᱤ ᱟᱭᱤᱱ ᱚᱱᱩᱥᱟᱨ ᱵᱟᱝ ᱦᱩᱭᱩᱜᱼᱟ, ᱮᱱᱠᱷᱟᱱ ᱛᱚ ᱱᱚᱣᱟ ᱠᱚᱫᱚ ᱵᱟᱹᱛᱤᱞᱚᱜ ᱜᱮᱭᱟ᱾ ᱛᱚ ᱡᱟᱦᱟᱸ, ᱤᱧ ᱫᱚ ᱤᱱᱟᱹᱜᱤᱧ ᱞᱟᱹᱭᱟ, ᱥᱚᱝᱵᱤᱫᱷᱟᱱ ᱨᱮ ᱡᱟᱦᱟᱸ ᱟᱵᱚᱣᱟᱜ ᱢᱮᱱᱟᱜᱼᱟ, ᱡᱟᱦᱟᱸ ᱟᱭᱤᱱ ᱢᱮᱱᱟᱜᱼᱟ, ᱚᱱᱟ ᱚᱱᱩᱥᱟᱨ ᱛᱮ ᱡᱩᱫᱤ ᱵᱟᱹᱛᱤᱞ ᱟᱠᱟᱱᱟ, ᱮᱱᱠᱷᱟᱱ ᱫᱚ ᱵᱮᱥ ᱡᱤᱱᱤᱥ ᱠᱟᱱ ᱜᱮᱭᱟ, ᱟᱭᱤᱱ ᱚᱱᱩᱥᱟᱨ ᱜᱮ ᱦᱩᱭ ᱟᱠᱟᱱᱟ᱾ ᱟᱪᱪᱷᱟ, ᱱᱚᱜᱼᱚ ᱱᱚᱣᱟ BJP ᱥᱚᱨᱠᱟᱨ ᱤᱭᱩᱱᱤᱯᱷᱚᱨᱢ ᱥᱤᱵᱷᱤᱞ ᱠᱳᱰ ᱞᱟᱹᱜᱩ ᱞᱟᱹᱜᱤᱫ ᱮ ᱢᱮᱱ ᱮᱫᱟ, ᱟᱫᱚ ᱱᱚᱣᱟ ᱟᱢ ᱚᱠᱟ ᱞᱮᱠᱟᱢ ᱧᱮᱞᱮᱜᱼᱟ? ᱨᱤᱯᱤᱴ ᱵᱤᱱ ᱟᱨ ᱢᱤᱫ ᱫᱷᱟᱣ ᱠᱚᱥᱪᱮᱱ᱾ BJP ᱥᱚᱨᱠᱟᱨ ᱥᱮ ᱢᱳᱫᱤ ᱥᱚᱨᱠᱟᱨ ᱤᱭᱩᱱᱤᱯᱷᱚᱨᱢ ᱥᱤᱵᱷᱤᱞ ᱠᱳᱰ, UCC, ᱦᱮᱸ, ᱞᱟᱹᱜᱩ ᱞᱟᱹᱜᱤᱫ ᱮ ᱢᱮᱱᱮᱜᱼᱟ ᱥᱮ ᱞᱟᱹᱜᱩ ᱟᱠᱟᱫᱟ ᱠᱤᱪᱷᱩ ᱥᱴᱮᱴ ᱨᱮᱫᱚ, ᱱᱚᱣᱟ ᱚᱠᱟ ᱞᱮᱠᱟ ᱦᱟᱸᱜ ᱮᱢ ᱧᱮᱞᱮᱜᱼᱟ? ᱡᱟᱦᱟᱱ ᱡᱤᱱᱤᱥ ᱜᱮ ᱱᱚᱣᱟ ᱵᱷᱟᱨᱚᱛ ᱨᱤᱱ ᱡᱟᱦᱟᱸᱭ ᱜᱮ ᱥᱟᱥᱚᱠᱮ ᱦᱩᱭᱩᱜᱼᱟ, ᱩᱱᱤ ᱫᱚ ᱵᱷᱟᱨᱚᱛ ᱨᱤᱱ ᱱᱟᱜᱚᱨᱤᱠ ᱦᱤᱥᱟᱹᱵ ᱚᱱᱟ ᱫᱚᱭ ᱠᱟᱹᱢᱤᱭᱟ᱾ ᱠᱤᱱᱛᱩ ᱡᱟᱦᱟᱸ ᱡᱮ ᱱᱚᱣᱟ UCC ᱡᱟᱦᱟᱸ ᱵᱤᱞ ᱠᱚ ᱟᱹᱜᱩ ᱟᱠᱟᱫᱼᱟ, ᱠᱤᱱᱛᱩ ᱱᱚᱣᱟ ᱟᱵᱚ ᱠᱤᱪᱷᱩ ᱦᱚᱲ ᱞᱟᱹᱜᱤᱫ, ᱢᱟᱱᱮ ᱠᱤᱪᱷᱩ ᱚᱞᱯᱚ ᱥᱚᱝᱠᱷᱚᱠ ᱦᱚᱲ ᱞᱟᱹᱜᱤᱫ, ᱢᱟᱱᱮ ᱱᱚᱣᱟ ᱵᱟᱭ ᱵᱷᱟᱹᱜᱤᱭᱟ᱾ ᱛᱚ ᱟᱹᱞᱤᱧ ᱫᱚ ᱱᱚᱣᱟ UCC ᱠᱷᱤᱞᱟᱯ ᱠᱟᱱᱟᱞᱤᱧ, ᱟᱹᱞᱤᱧ ᱫᱚ ᱱᱚᱣᱟ ᱫᱚ ᱵᱟᱹᱞᱤᱧ ᱥᱚᱢᱚᱨᱛᱷᱚᱱᱟ᱾ ᱟᱪᱪᱷᱟ, ᱢᱩᱪᱟᱹᱫ ᱠᱩᱠᱞᱤ ᱫᱚ ᱱᱚᱝᱠᱟ ᱡᱮ ᱟᱡᱚᱫᱤᱭᱟᱹ ᱵᱩᱨᱩ ᱨᱮ ᱨᱟᱢ ᱢᱚᱱᱫᱤᱨ ᱠᱚ ᱵᱮᱱᱟᱣ ᱟᱵᱚᱱ ᱞᱟᱹᱜᱤᱫ, ᱥᱟᱱᱛᱟᱲ ᱠᱚᱣᱟᱜ ᱡᱟᱦᱟᱸ ᱨᱮ ᱥᱩᱛᱟᱹᱢ ᱴᱟᱺᱰᱤ, ᱱᱚᱰᱮ ᱡᱷᱟᱱᱰᱟ ᱠᱚ ᱯᱷᱮᱨᱟᱣ ᱮᱫᱟ ᱦᱤᱱᱫᱩ ᱵᱟᱫᱤ ᱥᱚᱝᱜᱚᱴᱷᱚᱱ, ᱟᱨ ᱥᱟᱶ ᱥᱟᱶᱛᱮ ᱦᱟᱹᱲᱩ ᱢᱚᱱᱫᱤᱨ ᱠᱚᱠᱚ, ᱦᱟᱹᱲᱩ ᱢᱩᱨᱛᱤ ᱠᱚᱠᱚ ᱚᱸᱰᱮ ᱠᱚ ᱥᱛᱷᱟᱯᱚᱱ ᱟᱵᱚᱱ ᱠᱟᱱᱟ᱾ ᱟᱨ ᱱᱚᱣᱟ ᱟᱢ ᱚᱠᱟ ᱞᱮᱠᱟᱢ ᱧᱮᱞᱮᱫ ᱛᱟᱵᱚᱱᱟ? ᱱᱚᱣᱟ ᱫᱚ ᱡᱩᱫᱤ ᱛᱮᱦᱮᱧ ᱚᱡᱳᱫᱽᱫᱷᱟ ᱨᱮ, ᱢᱮᱱᱫᱚ ᱟᱵᱚᱣᱟᱜ ᱱᱚᱣᱟ ᱯᱩᱨᱩᱞᱤᱭᱟᱹ ᱡᱮᱞᱟ ᱥᱮ? ᱯᱩᱨᱩᱞᱤᱭᱟᱹ ᱡᱮᱞᱟ, ᱚᱡᱳᱫᱽᱫᱷᱟ, ᱟᱡᱚᱫᱤᱭᱟᱹ ᱵᱩᱨᱩ ᱪᱚᱴ ᱨᱮ᱾ ᱱᱚᱣᱟ ᱫᱚ ᱟᱹᱞᱤᱧ ᱯᱟᱦᱴᱟ ᱥᱮᱫ ᱠᱷᱚᱱ ᱫᱚ ᱟᱹᱞᱤᱧ ᱫᱚ 100% ᱞᱤᱧ ᱵᱤᱨᱳᱫᱟ᱾ ᱡᱚᱠᱷᱚᱱ ᱟᱵᱚᱣᱟᱜ SC ST ᱡᱟᱦᱮᱨ ᱜᱟᱲ ᱫᱚ ᱛᱤᱱᱟᱹᱜ ᱠᱚ ᱵᱮᱱᱟᱣᱮᱫᱼᱟ? ᱟᱵᱚ ᱫᱚ ᱡᱟᱦᱟᱸ ᱨᱮ ᱟᱵᱚᱣᱟᱜ SC ST ᱭᱟᱜ ᱚᱫᱷᱤᱠᱟᱨ ᱢᱮᱱᱟᱜᱼᱟ, ᱚᱡᱳᱫᱽᱫᱷᱟ ᱫᱚ ᱢᱤᱫᱴᱮᱡ SC ST ᱭᱟᱜ ᱡᱟᱦᱟᱸ ᱢᱮᱱᱫᱚ ᱮᱠᱮᱱ SC ST ᱢᱮᱱᱟᱜ ᱠᱚᱣᱟ, ᱚᱸᱰᱮ ᱫᱚ ᱡᱟᱦᱮᱨ ᱜᱟᱲ ᱫᱚᱨᱠᱟᱨ, ᱠᱤᱱᱛᱩ ᱚᱱᱟ ᱨᱟᱢ ᱢᱚᱱᱫᱤᱨ ᱥᱮ ᱦᱚᱱᱩᱢᱟᱱ ᱢᱩᱨᱛᱤ ᱠᱚ ᱥᱛᱷᱟᱯᱤᱛᱟ, ᱱᱚᱣᱟ ᱢᱟᱛᱚ ᱟᱹᱰᱤ ᱢᱟᱨᱟᱝ ᱟᱵᱚᱣᱟᱜ SC ST ᱠᱚ ᱥᱟᱞᱟᱜ ᱫᱷᱳᱠᱟ ᱦᱩᱭᱩᱜ ᱠᱟᱱᱟ, ᱚᱱᱱᱭᱟᱭ ᱦᱩᱭᱩᱜ ᱠᱟᱱᱟ᱾ ᱟᱵᱚᱣᱟᱜ 2006 ᱨᱮᱱᱟᱜ ᱵᱚᱱᱟ ᱚᱫᱷᱤᱠᱟᱨ ᱫᱚᱠᱚ ᱛᱩᱞᱟᱹᱣᱮᱫᱼᱟ, ᱟᱨ ᱟᱵᱚᱣᱟᱜ ᱱᱚᱣᱟ SC ST ᱡᱟᱭᱜᱟ ᱨᱮ ᱛᱮᱦᱮᱧ ᱡᱩᱫᱤ ᱨᱟᱢ ᱢᱚᱱᱫᱤᱨ ᱠᱚ ᱵᱮᱱᱟᱣᱮᱫᱼᱟ, ᱟᱵᱚ ᱫᱚ SC ST ᱫᱚ ᱢᱤᱫᱴᱟᱝ, ᱟᱵᱚ ᱫᱚ ᱯᱨᱟᱠᱨᱤᱛᱤ ᱵᱚᱱ ᱯᱩᱡᱟᱹᱭᱟ, ᱫᱷᱤᱨᱤ ᱫᱟᱨᱮ ᱨᱮᱵᱚᱱ ᱯᱩᱡᱟᱹᱭᱟ᱾ ᱡᱟᱦᱮᱨ ᱜᱟᱲ ᱫᱚ ᱪᱮᱫ ᱞᱟᱹᱜᱤᱫ ᱵᱟᱝ ᱠᱚ ᱵᱮᱱᱟᱣᱮᱫᱼᱟ? ᱢᱚᱱᱫᱤᱨ ᱫᱚ ᱪᱮᱫ ᱞᱟᱹᱜᱤᱫ ᱠᱚ ᱵᱮᱱᱟᱣᱮᱫᱼᱟ? ᱮᱠᱟᱞ, ᱮᱠᱟᱞ᱾ ᱮᱱᱠᱷᱟᱱ ᱟᱵᱚᱣᱟᱜ ᱡᱟᱦᱮᱨ ᱜᱟᱲ ᱫᱚ ᱚᱠᱟᱭᱮᱱᱟ? ᱛᱮᱦᱮᱧ ᱟᱵᱚ ᱥᱟᱱᱟᱢ ᱥᱟᱱᱛᱟᱲ ᱦᱚᱲ ᱱᱚᱣᱟ ᱵᱤᱨᱳᱫᱷ ᱫᱚᱨᱠᱟᱨ᱾ ᱟᱵᱚᱣᱟᱜ ᱡᱟᱭᱜᱟ ᱨᱮ ᱦᱮᱡ ᱠᱟᱛᱮ ᱡᱩᱫᱤ ᱨᱟᱢ ᱢᱚᱱᱫᱤᱨ ᱠᱚ ᱵᱮᱱᱟᱣᱮᱫᱼᱟ, ᱮᱱᱠᱷᱟᱱ ᱟᱠᱚᱣᱟᱜ ᱡᱟᱭᱜᱟ ᱨᱮᱢᱟ ᱜᱚᱴᱟ ᱜᱚᱴᱟ ᱚᱱᱟ ᱨᱟᱢ ᱢᱚᱱᱫᱤᱨ ᱧᱩᱛᱩᱢ ᱛᱮᱜᱮ ᱛᱚ ᱨᱟᱢ ᱢᱚᱱᱫᱤᱨ ᱵᱮᱱᱟᱣ ᱠᱟᱛᱮ ᱜᱮ ᱛᱮᱦᱮᱧ ᱦᱤᱱᱫᱩᱵᱟᱫᱤ ᱟᱵᱚ ᱥᱟᱱᱛᱟᱲ ᱦᱚᱲ ᱠᱚᱦᱚᱸ ᱟᱠᱚᱣᱟᱜ ᱛᱟᱭᱚᱢ ᱨᱮᱠᱚ ᱟᱹᱪᱩᱨᱮᱫ ᱠᱚᱣᱟ, ᱡᱚᱭ ᱥᱨᱤ ᱨᱟᱢ ᱠᱚ ᱢᱮᱱ ᱦᱚᱪᱚᱭᱮᱫ ᱠᱚᱣᱟ᱾ ᱠᱤᱱᱛᱩ ᱟᱵᱚᱣᱟᱜ ᱥᱚᱝᱵᱤᱫᱷᱟᱱ ᱨᱮ ᱚᱞ ᱢᱮᱱᱟᱜᱼᱟ, ᱟᱵᱚ ᱥᱟᱱᱟᱢ ᱦᱚᱲ ᱡᱟᱦᱟᱸᱭ ᱦᱟᱡᱟᱨ ᱫᱷᱚᱨᱢᱚ ᱦᱚᱲ ᱢᱮᱱᱟᱜ ᱵᱚᱱᱟ, ᱥᱚᱨᱵᱚ ᱫᱷᱚᱨᱢᱚ ᱚᱫᱷᱤᱠᱟᱨ ᱢᱮᱱᱟᱜᱼᱟ, ᱡᱟᱦᱟᱸᱭ ᱜᱮ ᱟᱡ ᱠᱩᱥᱤᱛᱮ ᱟᱡᱟᱜ ᱫᱷᱚᱨᱢᱚᱭ ᱢᱟᱱᱟᱣ ᱫᱟᱲᱮᱭᱟᱜᱼᱟ᱾ ᱟᱡᱚᱫᱤᱭᱟᱹ ᱫᱚ ᱟᱵᱚᱣᱟᱜ ᱫᱚ SC, ST ᱠᱚᱣᱟᱜ ᱜᱚᱲ ᱠᱟᱱᱟ, ᱱᱚᱰᱮ ᱫᱚ ᱛᱤᱥ ᱦᱚᱸ ᱱᱚᱣᱟ ᱫᱚ ᱵᱟᱝᱵᱚᱱ ᱦᱩᱭ ᱦᱚᱪᱚ ᱫᱟᱲᱮᱭᱟᱜᱼᱟ᱾ ᱤᱧ ᱫᱚ ᱱᱚᱣᱟ ᱨᱮᱱᱟᱜ ᱫᱚ 100% ᱤᱧ ᱵᱤᱨᱳᱫᱟ᱾ ᱟᱹᱰᱤ ᱟᱹᱰᱤ ᱥᱟᱨᱦᱟᱣ ᱢᱟᱱᱚᱛᱤᱭᱟᱹ, ᱫᱟ ᱦᱩᱞ ᱱᱤᱭᱩᱡᱽ ᱨᱮ ᱥᱚᱢᱚᱭ ᱮᱢ ᱠᱷᱟᱹᱛᱤᱨ ᱛᱮ᱾ ᱟᱨ